ᱡᱚᱦᱟᱨ ᱜᱮ, ᱤᱧ ᱫᱚ ᱥᱩᱱᱫᱚᱨᱵᱚᱱ ᱦᱮᱢᱵᱨᱚᱢ, ᱡᱟᱢᱫᱟ ᱵᱞᱚᱠ, ᱵᱷᱚᱸᱡᱽ ᱫᱤᱥᱚᱢ, ᱳᱰᱤᱥᱟ ᱯᱚᱱᱚᱛ᱾ ᱛᱮᱦᱮᱧ ᱥᱳᱥᱟᱞ ᱢᱤᱰᱤᱭᱟ ᱨᱮᱱ ᱜᱟᱛᱮ ᱠᱚ ᱛᱩᱞᱩᱡ ᱫᱚᱲᱦᱟ ᱞᱟᱥᱟᱲᱦᱮᱫ ᱡᱚᱦᱟᱨᱤᱧ ᱪᱟᱞᱮᱜᱼᱟ᱾ ᱥᱟᱶᱛᱟ ᱨᱮᱱ ᱢᱟᱹᱡᱷᱤ ᱠᱚ, ᱯᱟᱨᱜᱟᱱᱟ ᱠᱚ, ᱥᱟᱨᱱᱟ ᱫᱷᱚᱨᱚᱢ ᱡᱟᱦᱮᱨ ᱜᱟᱲ ᱛᱷᱟᱱ ᱨᱮᱱ ᱵᱚᱸᱜᱟ ᱵᱩᱨᱩ ᱞᱟᱹᱜᱤᱫ ᱟᱨ ᱵᱟᱝᱠᱷᱟᱱ ᱟᱵᱚᱨᱮᱱ ᱥᱟᱶᱛᱟ ᱛᱟᱞᱟ ᱨᱮᱱ ᱫᱷᱚᱨᱚᱢ ᱨᱮᱱ ᱵᱚᱸᱜᱟ ᱵᱩᱨᱩ ᱥᱮᱵᱟ ᱞᱟᱹᱜᱤᱫ ᱡᱟᱦᱟᱸᱭ ᱱᱟᱭᱠᱮ ᱵᱟᱵᱟ ᱵᱚᱱ ᱢᱮᱱᱟᱭ ᱛᱟᱵᱚᱱ, ᱩᱱᱤ ᱛᱩᱞᱩᱡ ᱤᱧᱟᱹᱜ ᱞᱟᱥᱟᱲᱦᱮᱫ ᱡᱚᱦᱟᱨᱤᱧ ᱪᱟᱞ ᱠᱮᱜᱼᱟ᱾ ᱥᱟᱹᱨᱤᱜᱮ, ᱱᱚᱜᱼᱚᱭ ᱧᱮᱞ ᱧᱮᱞ ᱛᱮᱜᱮ ᱯᱷᱟᱹᱜᱩᱱ ᱵᱚᱸᱜᱟ ᱵᱚᱞᱚ ᱦᱮᱡ ᱮᱱᱟ, ᱥᱮᱴᱮᱨᱮᱱᱟ ᱵᱟᱦᱟ ᱵᱚᱸᱜᱟ, ᱯᱷᱟᱹᱜᱩᱱ ᱵᱚᱸᱜᱟ ᱢᱩᱞᱩᱜ 5 ᱢᱟᱦᱟ᱾ ᱟᱵᱚᱨᱮᱱ ᱵᱚᱸᱜᱟ ᱵᱩᱨᱩ ᱠᱚ ᱨᱟᱹᱥᱠᱟᱹ ᱛᱮ ᱦᱮᱥᱮᱡ ᱥᱮᱜᱮᱡ ᱵᱚᱱ ᱥᱮᱵᱟ ᱠᱚᱣᱟ ᱵᱚᱱ, ᱯᱮᱨᱮᱡ ᱩᱢᱟᱹᱲ ᱠᱚᱣᱟ ᱵᱚᱱ᱾ ᱤᱱᱟᱹ ᱦᱤᱞᱳᱜ ᱛᱟᱦᱮᱸ ᱠᱟᱱᱟ ᱥᱮᱨᱢᱟ ᱵᱟᱨᱟᱝ ᱵᱟᱨᱟᱝ, ᱫᱷᱟᱹᱨᱛᱤ ᱫᱤᱢᱤᱨ ᱫᱤᱢᱤᱨ, ᱥᱮᱨᱢᱟ ᱵᱟᱨᱟᱝ ᱵᱟᱨᱟᱝ, ᱵᱚᱸᱜᱟ ᱵᱩᱨᱩ ᱠᱚ ᱟᱬᱜᱚ ᱨᱟᱠᱟᱵ ᱠᱟᱱ ᱛᱟᱦᱮᱸᱫ᱾ ᱤᱱᱟᱹ ᱦᱤᱞᱳᱜ ᱛᱟᱦᱮᱸ ᱠᱟᱱᱟ ᱯᱷᱟᱹᱜᱩᱱ ᱵᱚᱸᱜᱟ ᱢᱩᱞᱩᱜ 5 ᱢᱟᱦᱟ, ᱫᱷᱟᱹᱨᱛᱤ ᱥᱤᱨᱡᱚᱱ ᱢᱟᱦᱟ ᱟᱨ ᱵᱟᱝᱠᱷᱟᱱ ᱵᱚᱸᱜᱟ ᱵᱩᱨᱩ ᱫᱮᱵᱽᱜᱩᱱ ᱠᱚ ᱥᱮ ᱚᱯᱮᱞ ᱢᱟᱦᱟ ᱞᱮᱠᱟᱛᱮ ᱤᱱᱟᱹ ᱦᱤᱞᱳᱜ ᱫᱚ ᱱᱚᱜᱼᱚᱭ ᱵᱚᱱ ᱥᱮᱵᱟᱭᱮᱫ ᱵᱮᱵᱷᱟᱨᱮᱫ ᱢᱮᱱᱛᱮ ᱦᱟᱲᱟᱢ ᱠᱚ ᱞᱟᱹᱭᱟ, ᱥᱮᱨᱮᱧ ᱠᱚᱨᱮ ᱠᱚ ᱞᱟᱹᱭ ᱦᱚᱴᱚ ᱟᱠᱟᱫ, ᱵᱟᱦᱟ ᱥᱮᱨᱮᱧ ᱠᱚᱨᱮ᱾ ᱛᱚ ᱚᱱᱟ ᱪᱤᱠᱟ ᱠᱷᱟᱹᱛᱤᱨ ᱜᱮ ᱥᱩᱠ ᱛᱮ, ᱥᱟᱶᱟᱨ ᱛᱮ, ᱱᱤᱨᱟᱹᱭ ᱛᱮ, ᱱᱟᱭ ᱛᱮ, ᱱᱟᱯᱟᱭ ᱛᱮ ᱟᱵᱚᱨᱮᱱ ᱡᱟᱦᱮᱨ ᱵᱚᱸᱜᱟ ᱠᱚᱵᱚᱱ ᱯᱮᱨᱮᱡ ᱩᱢᱟᱹᱲ ᱠᱚᱣᱟ᱾ ᱚᱱᱟ ᱵᱟᱦᱟ ᱥᱮᱨᱮᱧ ᱴᱷᱟᱹᱣᱠᱟᱹ ᱥᱟᱺᱦᱤᱡ ᱧᱮᱞ ᱞᱮᱠᱷᱟᱱ ᱫᱚ ᱵᱟᱲᱟᱭᱚᱜᱼᱟ ᱱᱚᱣᱟ ᱜᱮ, ᱫᱮᱵᱽᱜᱩᱱ ᱠᱚ ᱚᱯᱮᱞ ᱢᱟᱦᱟ ᱟᱨ ᱫᱷᱟᱹᱨᱛᱤ ᱥᱤᱨᱡᱚᱱ ᱢᱟᱦᱟ ᱦᱚᱸ ᱠᱟᱱᱟ᱾ ᱚᱱᱟ ᱪᱤᱠᱟᱹ ᱩᱱᱠᱩ ᱵᱚᱱ ᱥᱮᱨᱮᱧ ᱠᱚᱣᱟ ᱵᱚᱱ, ᱚᱦᱬᱮ ᱟᱠᱚᱣᱟ ᱵᱚᱱ, ᱱᱮᱦᱚᱨ ᱟᱠᱚᱣᱟ ᱵᱚᱱ, ᱡᱚᱦᱟᱨ ᱟᱠᱚᱣᱟ ᱵᱚᱱ᱾ ᱟᱹᱰᱤ ᱵᱷᱤᱛᱨᱤ ᱠᱟᱛᱷᱟ ᱢᱮᱱᱟᱜᱼᱟ, ᱩᱱᱟᱹᱜ ᱞᱟᱹᱞᱟᱹᱭ ᱫᱚ ᱵᱟᱹᱞᱤᱧ ᱪᱟᱞᱟᱜ ᱠᱟᱱᱟ᱾ ᱤᱠᱷᱟᱹᱱ ᱨᱟᱹᱥᱠᱟᱹ ᱥᱟᱛᱞᱟᱜ ᱱᱚᱜᱼᱚᱭ ᱱᱟᱦᱟᱜ ᱢᱩᱞᱩᱜ 5 ᱢᱟᱦᱟ, ᱯᱷᱟᱹᱜᱩᱱ ᱵᱚᱸᱜᱟ ᱢᱩᱞᱩᱜ 5 ᱢᱟᱦᱟ, ᱤᱝᱨᱮᱡᱤ ᱢᱟᱹᱦᱤᱛ 28, 28 ᱛᱟᱹᱨᱤᱠᱷ ᱧᱩᱦᱩᱢ ᱢᱟᱦᱟ ᱯᱟᱲᱟᱜ ᱠᱟᱱᱟ ᱥᱚᱱᱤᱵᱟᱨ ᱦᱤᱞᱳᱜ᱾ ᱡᱚᱛᱚ ᱜᱮᱵᱚᱱ ᱯᱟᱨᱟᱵᱚᱜ ᱠᱟᱱᱟ, ᱢᱮᱠᱥᱤᱢᱟᱢ ᱵᱩᱡᱷᱟᱹᱜ ᱠᱟᱱᱟ᱾ ᱤᱠᱷᱟᱹᱱ ᱥᱳᱥᱟᱞ ᱢᱤᱰᱤᱭᱟ ᱨᱮ ᱟᱹᱪᱩᱨ ᱵᱟᱲᱟᱭ ᱠᱟᱱ ᱫᱩᱠ ᱜᱮ ᱵᱩᱡᱷᱟᱹᱜ ᱠᱟᱱᱟ᱾ ᱛᱤᱱᱟᱹᱜ ᱜᱟᱱ ᱪᱚᱝ ᱛᱮᱸᱜᱮᱱ ᱡᱟᱦᱮᱨ ᱵᱟᱝᱵᱚᱱ ᱠᱩᱥᱤᱭᱟᱜ ᱠᱷᱟᱹᱛᱤᱨ ᱪᱮ ᱟᱨᱦᱚᱸ ᱪᱮᱫ ᱠᱟᱨᱚᱱ ᱠᱷᱟᱹᱛᱤᱨ ᱛᱟᱦᱮᱸ ᱠᱚᱜᱼᱟ, ᱢᱤᱫᱴᱟᱝ ᱟᱨᱦᱚᱸ ᱫᱤᱥᱚᱢ ᱡᱟᱦᱮᱨ ᱢᱮᱱᱛᱮ ᱠᱚ ᱢᱮᱛᱟᱜᱼᱟ, ᱟᱨᱦᱚᱸ ᱪᱮᱫ ᱡᱟᱦᱮᱨ ᱠᱚᱪᱚ ᱠᱚ ᱢᱮᱛᱟᱜᱼᱟ, ᱚᱱᱟ ᱡᱟᱦᱮᱨ ᱠᱚᱨᱮ ᱫᱚ ᱨᱚᱵᱤᱵᱟᱨ ᱜᱮ ᱵᱚᱸᱜᱟ ᱜᱟᱱᱚᱜᱼᱟ, ᱮᱴᱟᱜ ᱫᱤᱱ ᱫᱚ ᱵᱟᱭ ᱜᱟᱱᱚᱜᱼᱟ᱾ ᱢᱟᱱᱮ ᱥᱤᱸᱜᱮ ᱢᱟᱦᱟ ᱜᱮ ᱵᱚᱸᱜᱟ ᱜᱟᱱᱚᱜᱼᱟ, ᱮᱴᱟᱜ ᱫᱤᱱ ᱫᱚ ᱵᱟᱝᱟ᱾ ᱚᱱᱟ ᱫᱚ ᱯᱷᱟᱹᱜᱩᱱ ᱵᱚᱸᱜᱟ ᱢᱩᱞᱩᱜ 5 ᱢᱟᱦᱟ ᱦᱩᱭ ᱠᱚᱜ, ᱵᱟᱠᱷᱟᱱ ᱯᱷᱟᱹᱜᱩᱱ ᱵᱚᱸᱜᱟ ᱠᱮᱪᱟᱜ ᱦᱩᱭ ᱠᱚᱜ, ᱵᱟᱠᱷᱟᱱ ᱡᱟᱦᱟᱱᱟᱜ ᱜᱮ ᱦᱩᱭ ᱠᱚᱜ, ᱵᱚᱸᱜᱟᱭᱟᱠᱚ᱾ ᱤᱧ ᱫᱚ ᱵᱟᱹᱧ ᱢᱮᱱᱟ, ᱥᱳᱥᱟᱞ ᱢᱤᱰᱤᱭᱟ ᱨᱮ ᱧᱮᱞ ᱠᱟᱛᱮᱧ ᱞᱟᱹᱭ ᱠᱟᱱᱟ, ᱫᱩᱠ ᱤᱧ ᱵᱩᱡᱷᱟᱹᱣᱟ᱾ ᱜᱟᱬᱮ ᱞᱮᱛᱟᱲ ᱠᱚ ᱫᱳᱥᱮᱭᱟ ᱟᱥᱮᱠᱟ, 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 ᱟᱥᱮᱠᱟ᱾ ᱟᱥᱮᱠᱟ ᱵᱟᱭ ᱠᱟᱹᱢᱤ ᱠᱟᱱᱟ, ᱟᱥᱮᱠᱟ ᱵᱟᱭ ᱱᱟᱝᱠᱟᱭᱟ, ᱟᱥᱮᱠᱟ ᱵᱟᱭ ᱦᱟᱱᱠᱟᱭᱟ᱾ ᱦᱚᱲ ᱫᱳᱥ ᱢᱟᱲᱟᱝ ᱨᱮ ᱱᱤᱡᱮᱨᱟᱜ ᱵᱷᱩᱞ ᱩᱭᱦᱟᱹᱨ ᱫᱚᱨᱠᱟᱨ᱾ ᱦᱚᱲᱮ ᱠᱟᱹᱢᱤ ᱠᱟᱱᱟ ᱪᱮ ᱵᱟᱝᱟ, ᱚᱱᱟ ᱫᱳᱥ ᱢᱟᱲᱟᱝ ᱨᱮ ᱟᱢ ᱩᱭᱦᱟᱹᱨ ᱢᱮ, ᱟᱢ ᱛᱤᱱᱟᱹᱜ ᱮᱢ ᱠᱟᱹᱢᱤ ᱠᱟᱱᱟ, ᱟᱢ ᱛᱤᱱᱟᱹᱜ ᱮᱢ ᱠᱟᱹᱢᱤ ᱠᱟᱱᱟ᱾ ᱟᱹᱰᱤ ᱫᱩᱠ ᱵᱩᱡᱷᱟᱹᱜᱼᱟ᱾ ᱤᱧ ᱫᱚ ᱤᱧᱤᱧ ᱢᱮᱱᱟ, ᱥᱤᱧ ᱧᱤᱫᱟᱹ ᱢᱤᱫᱴᱟᱝ ᱠᱟᱛᱮ ᱢᱤᱫ ᱛᱟᱲᱟ ᱟᱸᱜᱟ ᱛᱟᱨᱟ ᱠᱷᱚᱱᱟᱜ ᱚᱰᱚᱠ ᱠᱟᱛᱮ ᱟᱹᱭᱩᱵ ᱫᱷᱟᱹᱵᱤᱡ ᱫᱤᱥᱚᱢ ᱟᱨ ᱫᱤᱥᱚᱢ ᱫᱟᱬᱟᱱ ᱨᱮᱜᱮ, ᱡᱟᱹᱛᱤ ᱟᱨ ᱡᱟᱹᱛᱤ ᱥᱟᱶᱛᱟ ᱨᱮᱜᱮ ᱪᱮᱫ ᱞᱮᱠᱟᱨᱮ ᱢᱤᱫ ᱛᱮᱵᱚᱱ ᱯᱟᱨᱟᱵᱽ ᱯᱩᱱᱟᱹᱭᱚᱜᱼᱟ, ᱪᱮᱫ ᱞᱮᱠᱟᱨᱮ ᱥᱩᱠ ᱛᱮ ᱥᱟᱶᱟᱨ ᱛᱮ ᱟᱵᱚᱣᱟᱜ ᱥᱟᱶᱛᱟ ᱛᱟᱞᱟᱨᱮ ᱫᱷᱚᱨᱚᱢ ᱨᱮᱭᱟᱜ ᱵᱚᱱ ᱥᱮᱵᱟ ᱫᱮᱵᱟᱭᱟ᱾ ᱤᱠᱷᱟᱹᱱ ᱛᱤᱱᱟᱹᱜ ᱜᱟᱱ ᱪᱚᱝ ᱟᱵᱚᱨᱮᱱ ᱦᱚᱲ ᱜᱮ ᱟᱨᱦᱚᱸ ᱢᱮᱱᱟᱜ ᱟᱠᱟᱫ ᱠᱚ, ᱩᱱᱠᱩ ᱵᱟᱝ ᱠᱚ ᱥᱚᱢᱚᱭᱚᱜ ᱛᱟᱵᱚᱱᱟ ᱟᱵᱚᱣᱟᱜ ᱵᱚᱸᱜᱟ ᱵᱩᱨᱩ ᱨᱮ᱾ ᱚᱠᱚᱭ ᱫᱚᱠᱚ ᱪᱟᱹᱠᱨᱤ ᱠᱟᱱ, ᱚᱠᱚᱭ ᱫᱚᱠᱚ ᱱᱟᱞᱦᱟ ᱠᱟᱱ, ᱟᱨᱦᱚᱸ ᱚᱠᱚᱭ ᱫᱚ ᱪᱮᱫ ᱠᱷᱟᱹᱛᱤᱨ ᱪᱚᱝ ᱵᱟᱝ ᱠᱚ ᱥᱚᱢᱚᱭᱚᱜ ᱠᱟᱱᱟ, ᱪᱮᱠᱟᱛᱮ ᱪᱟᱹᱠᱨᱤ ᱠᱟᱱᱟ ᱠᱚ ᱪᱷᱩᱴᱤ, ᱵᱟᱭ ᱪᱷᱩᱴᱤ ᱥᱟᱱᱟ ᱠᱚᱣᱟ, ᱵᱟᱭ ᱪᱷᱩᱴᱤ ᱥᱟᱱᱟ ᱵᱚᱱᱟ᱾ ᱨᱚᱵᱤᱵᱟᱨ ᱫᱚ ᱪᱷᱩᱴᱤ ᱛᱟᱦᱮᱱᱟ, ᱚᱱᱟ ᱠᱷᱟᱹᱛᱤᱨ ᱛᱮ ᱪᱚᱞᱚ ᱨᱚᱵᱤᱵᱟᱨ ᱵᱚᱱ ᱯᱟᱨᱟᱵᱚᱜᱼᱟ᱾ ᱵᱟᱥ, ᱟᱹᱰᱤ ᱠᱷᱟᱴᱚ ᱵᱚᱱ ᱩᱭᱦᱟᱹᱨᱮᱜᱼᱟ ᱵᱚᱭᱦᱟ, ᱱᱚᱣᱟ ᱫᱚ ᱟᱹᱰᱤ ᱠᱷᱟᱴᱚ ᱵᱚᱱ ᱩᱭᱦᱟᱹᱨᱮᱜᱼᱟ᱾ ᱦᱟᱡᱟᱨ ᱤᱧ ᱵᱟᱹᱲᱤᱡ ᱯᱮ ᱫᱳᱥᱤᱧ ᱨᱮᱦᱚᱸ, ᱥᱳᱥᱟᱞ ᱢᱤᱰᱤᱭᱟ ᱨᱮ ᱱᱚᱣᱟ ᱨᱮᱭᱟᱜ ᱯᱨᱚᱢᱟᱱ ᱧᱮᱞ ᱠᱟᱛᱮ ᱱᱚᱣᱟ ᱠᱟᱛᱷᱟ ᱤᱧ ᱨᱚᱲ ᱠᱟᱱᱟ᱾ ᱡᱩᱫᱤ ᱱᱚᱣᱟ ᱨᱮᱭᱟᱜ ᱵᱤᱥᱛᱤ ᱠᱟᱛᱷᱟ ᱟᱨᱦᱚᱸ ᱢᱮᱱ ᱥᱟᱱᱟ ᱯᱮ ᱠᱷᱟᱱ, ᱤᱧ ᱴᱷᱮᱱ ᱯᱷᱳᱱ ᱛᱟᱵᱚᱱ ᱯᱮ, ᱤᱧ ᱰᱤᱥᱠᱨᱟᱭᱤᱵ ᱛᱟᱵᱚᱱ, ᱜᱟᱯᱟᱞᱢᱟᱨᱟᱣ ᱵᱚᱱ ᱵᱷᱟᱹᱜᱤ ᱞᱮᱠᱟ, ᱚᱠᱟ ᱵᱷᱩᱞᱩᱜ ᱠᱟᱱᱟ, ᱚᱠᱟ ᱴᱷᱤᱠᱚᱜ ᱠᱟᱱᱟ, ᱚᱠᱟ ᱱᱟᱯᱟᱭᱚᱜ ᱠᱟᱱᱟ᱾ ᱵᱚᱭᱦᱟ, ᱨᱟᱭᱨᱚᱝᱯᱩᱨ ᱨᱤᱱᱤᱡ ᱢᱤᱫ ᱟᱵᱚᱭᱤᱡ ᱰᱟᱠᱛᱚᱨ, ᱩᱱᱤ ᱛᱩᱞᱩᱡ ᱦᱚᱸ ᱞᱟᱥᱟᱲᱦᱮᱫ ᱡᱚᱦᱟᱨ ᱞᱤᱧ ᱪᱟᱞᱟ᱾ ᱩᱱᱤ ᱪᱮᱛᱟᱱ ᱨᱮ, ᱡᱟᱹᱛᱤ ᱪᱮᱛᱟᱱ ᱨᱮ ᱫᱩᱞᱟᱹᱲ, ᱥᱟᱶᱛᱟ ᱪᱮᱛᱟᱱ ᱨᱮ ᱫᱩᱞᱟᱹᱲ, ᱫᱷᱚᱨᱚᱢ ᱪᱮᱛᱟᱱ ᱨᱮ ᱫᱩᱞᱟᱹᱲ ᱧᱮᱞ ᱠᱟᱛᱮ ᱟᱹᱞᱤᱧᱟᱜ ᱚᱱᱛᱚᱨ ᱡᱤᱣᱤ ᱡᱟᱯᱟᱜ ᱨᱮ ᱟᱹᱰᱤ, ᱢᱟᱱᱮ, ᱵᱟᱹᱯᱲᱩᱡ ᱜᱮᱞᱤᱧ ᱟᱴᱠᱟᱨ ᱠᱮᱜᱼᱟ᱾ ᱩᱱᱠᱤᱱ ᱰᱟᱠᱛᱚᱨ ᱟᱹᱰᱤ ᱟᱹᱰᱤ ᱥᱟᱨᱦᱟᱣ, ᱩᱱᱠᱤᱱ ᱦᱟᱡᱟᱨ ᱞᱤᱧ ᱥᱟᱨᱦᱟᱣ ᱠᱤᱱ ᱢᱟ, ᱟᱹᱰᱤ ᱫᱷᱟᱣ ᱞᱤᱧ ᱡᱚᱦᱟᱨ ᱟᱹᱠᱤᱱ ᱢᱟ, ᱠᱚᱢ ᱜᱚᱫᱚᱜ ᱜᱮᱭᱟᱞᱤᱧ ᱢᱮᱱᱟ ᱢᱮᱱᱛᱮ᱾ ᱛᱚ ᱩᱱᱠᱤᱱ ᱰᱚᱠᱴᱚᱨ ᱜᱚᱢᱠᱮ ᱛᱟᱹᱠᱤᱱ ᱱᱚᱣᱟ ᱠᱤᱱ ᱢᱮᱛᱟᱜ ᱞᱤᱧ ᱛᱟᱦᱮᱱ, ᱡᱟᱦᱟᱸ ᱡᱚᱦᱚᱜ ᱟᱹᱞᱤᱧ ᱚᱲᱟᱜ ᱦᱚᱲ ᱯᱮᱥᱮᱱᱴ ᱠᱟᱛᱮ ᱞᱤᱧ ᱤᱫᱤ ᱞᱮᱫᱮᱭᱟ, ᱫᱤᱥᱚᱢ ᱫᱟᱬᱟᱱ ᱞᱤᱧ ᱚᱰᱚᱠ ᱞᱮᱱ ᱛᱟᱦᱮᱱ, ᱥᱩᱲᱤᱭᱟᱹᱯᱟᱫᱟ ᱯᱟᱨᱚᱢ ᱵᱟᱜᱽᱲᱟ ᱯᱤᱲ ᱢᱟᱹᱡᱷᱤ ᱯᱟᱨᱜᱟᱱᱟ ᱠᱚ ᱞᱮ ᱫᱩᱲᱩᱵ ᱞᱮᱫ ᱠᱚᱣᱟ᱾ ᱚᱸᱰᱮ ᱢᱤᱴᱤᱝ ᱨᱤᱧ ᱛᱟᱦᱮᱸ ᱠᱟᱱᱟ᱾ ᱩᱱ ᱵᱮᱲᱟ ᱨᱮ ᱟᱹᱞᱤᱧ ᱦᱚᱲ ᱯᱮᱥᱮᱱᱴ ᱮ ᱛᱟᱦᱮᱸ ᱠᱟᱱᱟ᱾ ᱩᱱ ᱵᱮᱲᱟ ᱨᱮ ᱟᱹᱞᱤᱧ ᱯᱷᱳᱱ ᱠᱮᱜᱼᱟ ᱞᱤᱧ ᱰᱚᱠᱴᱚᱨ ᱴᱷᱮᱱ, ᱢᱮᱛᱟᱞᱤᱧ ᱠᱟᱱᱟ, "ᱥᱩᱱᱫᱚᱨ ᱵᱟᱹᱵᱩ, ᱡᱟᱹᱛᱤ ᱠᱷᱟᱹᱛᱤᱨ ᱮᱢ ᱚᱰᱚᱠ ᱠᱟᱱᱟ, ᱡᱟᱹᱛᱤ ᱨᱮᱭᱟᱜ ᱠᱟᱹᱢᱤ ᱢᱮᱥᱮ, ᱤᱧ ᱱᱚᱰᱮ ᱢᱮᱱᱟᱜ ᱠᱟᱫᱤᱧᱟ, ᱟᱞᱚᱢ ᱪᱤᱱᱛᱟᱹᱭᱟ, ᱟᱨᱟᱢ ᱥᱮ ᱠᱟᱹᱢᱤ ᱠᱟᱛᱮ ᱦᱤᱡᱩᱜ ᱢᱮ᱾ ᱢᱟᱹᱡᱷᱤ ᱠᱚ, ᱯᱟᱨᱜᱟᱱᱟ ᱠᱚ, ᱫᱤᱥᱚᱢ ᱦᱚᱲ ᱠᱚ ᱥᱟᱞᱟᱜ ᱱᱟᱯᱟᱭ ᱛᱮ ᱱᱚᱣᱟ ᱥᱟᱶᱛᱟ ᱠᱟᱛᱷᱟ, ᱫᱷᱚᱨᱚᱢ ᱠᱟᱛᱷᱟ ᱩᱫᱮᱞ ᱢᱮ, ᱟᱨ ᱪᱮᱸᱜᱷᱟᱣ ᱦᱚᱴᱚ ᱠᱟᱠᱚ ᱢᱮ, ᱪᱤᱨᱜᱟᱹᱞ ᱦᱚᱴᱚ ᱠᱟᱠᱚ ᱢᱮ ᱟᱨ ᱦᱤᱡᱩᱜ ᱢᱮ᱾ ᱟᱞᱚᱢ ᱪᱤᱱᱛᱟᱹᱭᱟ ᱯᱮᱥᱮᱱᱴ ᱠᱟᱛᱷᱟ, ᱤᱧ ᱱᱟᱜ ᱢᱤᱱᱟᱹᱧᱟ᱾ ᱩᱱᱤ ᱫᱚ ᱟᱨ ᱡᱟᱦᱟᱸᱭ ᱫᱚ ᱵᱟᱝ ᱠᱟᱱᱟ, ᱰᱤ.ᱮᱱ. ᱴᱩᱰᱩ᱾ ᱡᱚᱦᱟᱨ ᱜᱮ ᱠᱤᱱᱛᱩ ᱱᱤᱨᱫᱚᱱᱫᱚ ᱨᱮ, ᱱᱤᱥᱪᱤᱱᱛᱟᱹ ᱛᱮ ᱟᱹᱞᱤᱧᱟᱜ ᱠᱟᱹᱢᱤ ᱥᱟᱹᱜᱩᱱ ᱠᱟᱛᱮ ᱞᱤᱧ ᱦᱮᱡ ᱮᱱᱟ, ᱡᱟᱹᱛᱤ ᱨᱮᱱᱟᱜ ᱠᱟᱹᱢᱤ ᱥᱟᱹᱜᱩᱱ ᱠᱟᱛᱮ ᱞᱤᱧ ᱦᱮᱡ ᱮᱱᱟ᱾ ᱱᱚᱰᱮ ᱦᱚᱸ ᱟᱡ ᱱᱚᱝᱠᱟ ᱫᱟᱲᱮ ᱮᱢᱟᱫ ᱞᱤᱧᱟᱭ, ᱡᱟᱦᱳ ᱠᱟᱹᱢᱤ ᱦᱩᱭᱱᱟ᱾ ᱛᱚ ᱩᱱᱤ ᱜᱚᱢᱠᱮ ᱛᱤᱠᱤᱱ ᱞᱤᱧ ᱢᱮᱛᱟᱫ ᱞᱤᱧ ᱛᱟᱦᱮᱸᱫ, ᱰᱚᱠᱴᱚᱨ ᱜᱚᱢᱠᱮ ᱛᱤᱠᱤᱱ ᱢᱮᱛᱟᱫ ᱞᱤᱧ ᱛᱟᱦᱮᱸᱫ, "ᱥᱩᱱᱫᱚᱨ ᱵᱟᱹᱵᱩ, ᱪᱮᱫ ᱞᱮᱠᱟᱨᱮ ᱢᱤᱫ ᱛᱮᱵᱚᱱ ᱯᱟᱨᱟᱵᱚᱜᱼᱟ? ᱱᱚᱣᱟ ᱜᱮ ᱱᱤᱛᱚᱜ ᱵᱩᱡᱷᱟᱹᱜᱼᱟ, ᱪᱮᱥᱴᱟᱭ ᱢᱟᱥᱮ, ᱪᱷᱩᱴᱟᱹᱣ ᱧᱚᱜᱚᱜ ᱢᱟᱥᱮ, ᱟᱞᱮ ᱦᱚᱸ ᱵᱟᱞᱮ ᱥᱚᱢᱚᱭ ᱫᱟᱲᱮᱭᱟᱜᱼᱟ᱾" ᱤᱠᱷᱟᱹᱱ ᱩᱱᱠᱤᱱ ᱢᱤᱫ ᱵᱮᱲᱟ ᱨᱮᱦᱚᱸ, ᱨᱩᱣᱟᱹ ᱨᱟᱵᱟᱝ ᱠᱟᱛᱷᱟ ᱠᱟᱱᱟ, ᱯᱮᱥᱮᱱᱴ ᱠᱚ ᱟᱹᱜᱩ ᱠᱚᱣᱟ, ᱡᱤᱣᱤ ᱛᱟᱠᱚ ᱪᱟᱞᱟᱜᱼᱟ, ᱚᱠᱟ ᱞᱮᱠᱟᱱ ᱠᱚ ᱪᱚᱠᱚ ᱟᱨᱦᱚᱸ ᱠᱚ ᱵᱮᱢᱟᱨᱚᱜᱼᱟ, ᱨᱩᱣᱟᱹᱜᱼᱟ᱾ ᱢᱤᱫ ᱵᱮᱲᱟ ᱨᱮᱦᱚᱸᱭ ᱯᱟᱹᱨᱤ ᱦᱚᱪᱚ ᱠᱚᱣᱟ ᱰᱚᱠᱴᱚᱨ, ᱮᱱᱦᱚᱸ ᱵᱚᱸᱜᱟ ᱵᱩᱨᱩ ᱴᱷᱮᱱ ᱠᱤᱱ ᱥᱟᱹᱢᱤᱞᱚᱜᱼᱟ, ᱟᱹᱛᱩ ᱫᱤᱥᱚᱢ ᱠᱤᱱ ᱥᱮᱱᱚᱜᱼᱟ᱾ ᱟᱨ ᱛᱤᱱᱟᱹᱜ ᱜᱟᱱ ᱪᱚᱝ ᱚᱱᱠᱟ ᱢᱮᱱᱟᱜ ᱟᱠᱟᱫ ᱵᱚᱱᱟ, ᱪᱟᱹᱠᱨᱤᱭᱟᱹ ᱠᱚ ᱵᱟᱵᱚᱱ ᱥᱚᱢᱚᱭᱚᱜᱼᱟ, ᱥᱟᱹᱨᱤ ᱠᱟᱛᱷᱟ ᱠᱟᱱᱟ᱾ ᱤᱠᱷᱟᱹᱱ ᱟᱹᱛᱩ ᱫᱤᱥᱚᱢ ᱛᱮ ᱵᱟᱵᱚᱱ ᱥᱚᱢᱚᱭᱚᱜ ᱠᱷᱟᱹᱛᱤᱨ ᱵᱚᱸᱜᱟ ᱵᱩᱨᱩ ᱮᱠ ᱵᱷᱮᱜᱟᱨ ᱛᱮ ᱡᱟᱦᱮᱨ ᱵᱚᱱ ᱵᱮᱨᱮᱫ ᱡᱚᱝ ᱠᱟᱱᱟ, ᱚᱱᱟ ᱵᱚᱱ ᱧᱩᱛᱩᱢᱮᱫᱼᱟ ᱫᱤᱥᱚᱢ ᱡᱟᱦᱮᱨ, ᱟᱨᱦᱚᱸ ᱪᱮᱫ ᱡᱟᱦᱮᱨ ᱪᱚᱝ ᱦᱟᱸᱰᱮ ᱵᱚᱱ ᱵᱚᱸᱜᱟ ᱵᱩᱨᱩᱭᱮᱫᱼᱟ᱾ ᱤᱠᱷᱟᱹᱱ ᱚᱱᱟ ᱫᱚ ᱡᱟᱦᱟᱸ ᱛᱤᱱ ᱡᱚᱦᱚᱜ ᱟᱵᱚᱣᱟᱜ ᱱᱮᱰᱟ ᱜᱚᱸᱰᱟ ᱛᱟᱦᱮᱸ ᱠᱟᱱᱟ, ᱩᱱ ᱡᱚᱦᱚᱜ ᱫᱚ ᱵᱟᱵᱚᱱ ᱵᱚᱸᱜᱟ ᱵᱩᱨᱩᱭᱟ, ᱡᱟᱦᱟᱸ ᱡᱚᱦᱚᱜ ᱜᱮᱵᱚᱱ ᱵᱚᱸᱜᱟ ᱵᱩᱨᱩᱭᱟ, ᱟᱹᱛᱷᱟᱹᱣᱲᱤ ᱫᱤᱱ ᱨᱮᱵᱚᱱ ᱵᱚᱸᱜᱟ ᱵᱩᱨᱩᱭᱟ᱾ ᱚᱱᱟ ᱫᱚ ᱟᱱᱛᱚᱨᱤᱠ ᱫᱚ ᱵᱟᱝ ᱠᱟᱱᱟ, ᱚᱱᱛᱚᱨ ᱡᱤᱣᱤ ᱡᱟᱯᱟᱜ ᱫᱚ ᱵᱟᱝ ᱠᱟᱱᱟ, ᱚᱱᱟ ᱫᱚ ᱥᱩᱢᱟᱹᱫ ᱧᱮᱞ ᱚᱪᱚ᱾ ᱧᱮᱞ ᱦᱚᱪᱚ, ᱵᱟᱝ ᱟᱞᱮᱭᱟᱜ ᱦᱚᱸ ᱡᱟᱦᱮᱨ ᱢᱮᱱᱟᱜᱼᱟ, ᱟᱞᱮ ᱦᱚᱸᱞᱮ ᱵᱚᱸᱜᱟᱭᱮᱜᱼᱟ, ᱱᱚᱝᱠᱟ ᱞᱮ ᱮᱱᱮᱡᱼᱟ, ᱱᱚᱝᱠᱟ ᱞᱮ ᱥᱮᱨᱮᱧᱟ, ᱧᱮᱞ ᱦᱚᱪᱚ, ᱵᱤᱠᱟᱹᱣ ᱦᱚᱪᱚ, ᱵᱟᱥ ᱤᱱᱟᱹᱜ ᱜᱮ᱾ ᱫᱷᱚᱨᱚᱢ ᱨᱮᱭᱟᱜ ᱟᱱᱛᱚᱨᱤᱠ ᱫᱚ ᱵᱟᱝ ᱠᱟᱱᱟ ᱵᱚᱭᱦᱟ, ᱫᱷᱚᱨᱚᱢ ᱨᱮᱭᱟᱜ ᱟᱱᱛᱚᱨᱤᱠ ᱫᱚ ᱵᱟᱝ ᱠᱟᱱᱟ᱾ ᱢᱤᱫ ᱛᱮᱢ ᱵᱚᱸᱜᱟᱭᱟ, ᱟᱢᱨᱮᱱ ᱫᱷᱚᱨᱚᱢ ᱵᱚᱸᱜᱟ ᱟᱢ ᱠᱚ ᱥᱟᱹᱠᱷᱭᱟᱹ ᱛᱟᱢᱟ, ᱵᱟᱥᱠᱮ ᱛᱟᱥᱠᱮ ᱵᱚᱸᱜᱟ ᱠᱟᱛᱮ ᱫᱚ ᱟᱢ ᱫᱚ ᱪᱮᱫ? ᱵᱚᱸᱜᱟ ᱵᱩᱨᱩ ᱛᱟᱢ ᱠᱚ ᱡᱩᱴᱷᱟᱹ ᱪᱟᱵᱟᱜ ᱠᱟᱱᱟ, ᱴᱷᱤᱠᱟᱹ ᱫᱟᱲᱮᱭᱟᱜ ᱠᱟᱱᱟ ᱪᱮ ᱵᱟᱝ ᱠᱷᱮᱨᱣᱟᱲ? ᱵᱚᱸᱜᱟ ᱵᱩᱨᱩ ᱛᱟᱢ ᱠᱚ ᱡᱩᱴᱷᱟᱹ ᱪᱟᱵᱟᱜ ᱠᱟᱱᱟ, ᱛᱟᱭᱚᱢ ᱛᱮᱢ ᱵᱚᱸᱜᱟᱭᱮᱫ ᱠᱚᱣᱟ, ᱚᱠᱟ ᱦᱤᱥᱟᱹᱵ ᱛᱮ ᱟᱢ ᱯᱟᱨᱟᱝᱜᱚᱛᱮᱢ ᱧᱟᱢᱟ? ᱚᱱᱟᱛᱤᱧ ᱢᱮᱱᱟ, ᱚᱱᱛᱚᱨ ᱡᱤᱣᱤ ᱡᱟᱯᱟᱜ ᱨᱮᱫᱚ ᱵᱟᱯᱮ ᱵᱚᱸᱜᱟᱭᱮᱫ ᱛᱟᱵᱚᱱᱟ, ᱧᱮᱞ ᱦᱚᱪᱚ ᱯᱮ ᱵᱚᱸᱜᱟᱭᱮᱫᱼᱟ᱾ ᱫᱤᱠᱩ ᱛᱮᱠᱚ ᱢᱮᱱ ᱞᱮᱠᱟ ᱫᱮᱠᱷᱮ ᱤᱭᱟᱹᱭ ᱛᱮ᱾ ᱚᱱᱛᱚᱨ ᱡᱤᱣᱤ ᱡᱟᱯᱟᱜ ᱫᱚ ᱵᱟᱝ᱾ ᱟᱹᱛᱩ ᱫᱤᱥᱚᱢ ᱨᱮ ᱡᱟᱦᱟᱸᱭ ᱠᱚ ᱪᱟᱥ ᱡᱚᱝ ᱠᱟᱱ, ᱟᱹᱛᱩ ᱫᱤᱥᱚᱢ ᱨᱮ ᱢᱮᱱᱟᱜ ᱟᱠᱟᱫ ᱠᱚ ᱪᱟᱹᱥᱤ ᱢᱩᱞᱤᱭᱟᱹ ᱠᱚ, ᱟᱨ ᱵᱟᱝᱠᱷᱟᱱ ᱟᱹᱛᱩ ᱫᱤᱥᱚᱢ ᱨᱮ ᱡᱟᱦᱟᱸ ᱢᱮᱱᱟᱜ ᱟᱠᱟᱫ ᱠᱚ ᱟᱭᱳ ᱠᱚ, ᱵᱟᱵᱟ ᱠᱚ, ᱜᱚᱲᱚᱢ ᱦᱟᱲᱟᱢ ᱠᱚ, ᱜᱚᱲᱚᱢ ᱵᱩᱲᱦᱤ ᱠᱚ, ᱠᱟᱠᱟ ᱠᱚ, ᱵᱟᱵᱟ ᱠᱚ, ᱫᱟᱫᱟ ᱠᱚ, ᱩᱱᱠᱩ ᱫᱚ ᱪᱮᱫ ᱵᱟᱠᱚ ᱠᱟᱹᱢᱤ ᱠᱟᱱᱟ? ᱱᱚᱝᱠᱟᱱ ᱠᱚᱦᱚᱸ ᱟᱹᱛᱩ ᱫᱤᱥᱚᱢ ᱨᱮ ᱡᱟᱦᱮᱨ ᱜᱟᱲ ᱵᱚᱸᱜᱟ ᱵᱩᱨᱩ ᱠᱟᱛᱮ ᱫᱷᱚᱨᱚᱢ ᱠᱚ ᱵᱟᱧᱪᱟᱣ ᱫᱚᱦᱚ ᱠᱟᱜᱼᱟ, ᱥᱟᱶᱛᱟ ᱠᱚ ᱵᱟᱧᱪᱟᱣ ᱫᱚᱦᱚ ᱠᱟᱜᱼᱟ᱾ ᱡᱟᱦᱟᱸᱭ ᱪᱮ ᱱᱟᱞᱦᱟ ᱵᱟᱭ ᱪᱟᱞᱟᱣ ᱞᱮᱱᱠᱷᱟᱱ ᱪᱩᱞᱦᱟᱹ ᱵᱟᱭ ᱡᱩᱞᱩᱜ ᱛᱟᱭᱟ, ᱩᱱᱤ ᱦᱚᱸ ᱱᱟᱞᱦᱟ ᱵᱟᱹᱜᱤ ᱠᱟᱛᱮ ᱡᱟᱦᱮᱨ ᱜᱟᱲ ᱵᱚᱸᱜᱟ ᱵᱩᱨᱩᱭᱟᱠᱚ, ᱱᱮᱰᱟ ᱫᱤᱱ ᱨᱮᱠᱚ ᱵᱚᱸᱜᱟ ᱵᱩᱨᱩᱭᱟ, ᱪᱩᱞᱦᱟᱹ ᱵᱟᱭ ᱡᱩᱞᱩᱜ ᱛᱟᱭᱟ᱾ ᱡᱩᱫᱤ ᱱᱟᱞᱦᱟ ᱵᱟᱭ ᱚᱰᱚᱠᱚᱜᱼᱟ, ᱩᱱᱤ ᱦᱚᱲ ᱱᱟᱞᱦᱟ ᱵᱚᱸᱫ ᱠᱟᱛᱮ ᱫᱷᱚᱨᱚᱢ ᱨᱮᱭᱟᱜ ᱮ ᱠᱟᱹᱢᱤᱭᱟ, ᱡᱟᱹᱛᱤ ᱨᱮᱭᱟᱜ ᱮ ᱠᱟᱹᱢᱤᱭᱟ᱾ ᱟᱨ ᱡᱟᱦᱟᱸ ᱛᱤᱱᱟᱹᱜ ᱥᱟᱺᱜᱤᱧ ᱵᱟᱡᱟᱨ ᱨᱮᱜᱮᱢ ᱠᱟᱹᱢᱤ ᱠᱷᱟᱱ, ᱟᱢ ᱦᱚᱸ ᱜᱚᱡ ᱞᱮᱱ ᱨᱮᱢ, ᱜᱩᱨ ᱞᱮᱱ ᱨᱮᱢ, ᱵᱷᱟᱸᱰᱟᱱ ᱨᱮ, ᱥᱩᱡ ᱨᱮ, ᱥᱟᱨᱪᱟ ᱨᱮ, ᱟᱹᱛᱩ ᱫᱤᱥᱚᱢ ᱜᱮᱢ ᱦᱤᱡᱩᱜᱼᱟ, ᱵᱟᱯᱞᱟ ᱵᱤᱦᱟᱹ ᱠᱚᱨᱮ ᱟᱹᱛᱩ ᱫᱤᱥᱚᱢ ᱜᱮᱢ ᱦᱤᱡᱩᱜᱼᱟ᱾ ᱩᱱᱠᱩ ᱦᱟᱲᱟᱢ ᱦᱚᱲ ᱠᱚᱴᱷᱮᱱ, ᱩᱱᱠᱩ ᱪᱟᱹᱥᱤ ᱢᱩᱞᱤᱭᱟᱹ ᱠᱚᱴᱷᱮᱱ ᱜᱮ ᱟᱢᱮᱢ ᱯᱟᱨᱟᱝᱜᱚᱛ ᱦᱚᱪᱚᱜ ᱞᱟᱹᱜᱤᱫ ᱱᱚᱰᱮᱢ ᱦᱤᱡᱩᱜᱼᱟ᱾ ᱵᱟᱯᱞᱟᱜ ᱞᱟᱹᱜᱤᱫ, ᱵᱷᱟᱸᱰᱟᱱᱚᱜ ᱞᱟᱹᱜᱤᱫ, ᱥᱩᱡ ᱥᱟᱨᱪᱟᱜ ᱞᱟᱹᱜᱤᱫ, ᱜᱚᱡ ᱜᱩᱨ ᱠᱟᱹᱢᱤ ᱥᱟᱹᱛ ᱞᱟᱹᱜᱤᱫ ᱩᱱᱠᱩ ᱴᱷᱮᱱ ᱜᱮ ᱩᱭᱦᱟᱹᱨ ᱫᱚᱦᱚ ᱞᱟᱹᱠᱛᱤ ᱠᱟᱱᱟ᱾ ᱤᱧ ᱪᱮᱫ ᱤᱧ ᱢᱮᱱᱮᱫᱼᱟ? ᱚᱠᱚᱭ ᱦᱚᱸ ᱵᱟᱹᱧ ᱟᱹᱲᱤᱥ ᱟᱵᱚᱱ ᱠᱟᱱ ᱛᱟᱵᱚᱱᱟ᱾ ᱥᱳᱥᱤᱭᱟᱞ ᱢᱤᱰᱤᱭᱟ ᱨᱮ ᱧᱮᱞᱚᱜᱚᱜ ᱠᱟᱱᱟ ᱡᱮ ᱵᱟᱝ, ᱟᱞᱮ ᱫᱚ, ᱟᱞᱮᱨᱮᱱ ᱦᱚᱲ ᱫᱚ ᱨᱚᱵᱤᱵᱟᱨ ᱜᱮᱞᱮ ᱵᱚᱸᱜᱟᱭᱟ, ᱮᱴᱟᱜ ᱫᱤᱱ ᱫᱚ ᱵᱟᱝᱟ, ᱡᱟᱦᱟᱸᱭᱮᱱ ᱜᱮ᱾ ᱟᱹᱰᱤ ᱫᱩᱠ ᱞᱤᱧ ᱵᱩᱡᱷᱟᱹᱣ ᱠᱮᱜᱼᱟ, ᱟᱹᱰᱤ ᱫᱩᱠ ᱞᱤᱧ ᱵᱩᱡᱷᱟᱹᱣ ᱠᱮᱜᱼᱟ᱾ ᱟᱹᱞᱤᱧ ᱱᱚᱝᱠᱟ ᱞᱤᱧ ᱵᱩᱡᱷᱟᱹᱣᱮᱜᱼᱟ, ᱤᱧ ᱫᱩᱧ ᱩᱭᱦᱟᱹᱨᱟ ᱡᱮ ᱵᱟᱝᱟ, ᱚᱞᱚᱜ ᱯᱟᱲᱦᱟᱣ ᱦᱚᱲ ᱠᱚᱜᱮ ᱵᱚᱱ ᱪᱟᱹᱠᱨᱤᱭᱟ, ᱟᱹᱠᱤᱞ ᱜᱮᱭᱟᱱ ᱛᱟᱵᱚᱱ ᱵᱟᱹᱭᱥᱟᱹᱣ ᱟᱠᱟᱱᱟ᱾ ᱟᱨ ᱵᱚᱱ ᱢᱮᱱᱮᱜᱼᱟ ᱥᱚᱨᱠᱟᱨᱮ ᱵᱟᱛᱟᱣ ᱛᱟᱵᱚᱱ ᱢᱟ, ᱦᱟᱛᱟᱣ ᱛᱟᱵᱚᱱ ᱢᱟ, ᱢᱤᱫ ᱫᱷᱟᱣ ᱛᱮ ᱪᱷᱩᱴᱤ ᱮᱢᱟ ᱵᱚᱱ ᱢᱟ᱾ ᱵᱟᱭ ᱮᱢᱟ ᱵᱚᱱᱟ ᱵᱚᱭᱦᱟ, ᱱᱚᱝᱠᱟ ᱨᱮᱫᱚ ᱵᱟᱭ᱾ ᱟᱯᱮ ᱜᱮ ᱵᱟᱯᱮ ᱥᱟᱯᱳᱨᱴᱮᱜᱼᱟ᱾ ᱡᱟᱦᱟᱸᱭ ᱠᱚ ᱪᱷᱩᱴᱤ ᱯᱮ ᱫᱚᱨᱠᱟᱨᱚᱜ ᱠᱟᱱᱟ ᱡᱮ, ᱟᱯᱮ ᱜᱮ ᱵᱟᱯᱮ ᱥᱟᱯᱳᱨᱴᱮᱫ ᱛᱟᱵᱚᱱᱟ ᱢᱤᱫ ᱫᱷᱟᱣ ᱛᱮ ᱢᱮᱱᱛᱮ ᱫᱚ᱾ ᱠᱟᱨᱚᱱ ᱡᱟᱦᱟᱸ ᱡᱚᱦᱚᱜ ᱢᱤᱫ ᱫᱷᱟᱣ ᱛᱮ ᱯᱟᱨᱟᱵᱽ ᱯᱩᱱᱟᱹᱭ ᱱᱮᱰᱟ ᱜᱚᱸᱰᱟ ᱢᱮᱱᱟᱜᱼᱟ, ᱦᱟᱯᱲᱟᱢ ᱠᱚᱠᱚ ᱞᱟᱹᱭ ᱦᱚᱴᱚ ᱟᱠᱟᱫ, ᱡᱟᱦᱟᱸ ᱡᱚᱦᱚᱜ ᱞᱮᱠ ᱠᱟᱱᱟ, ᱚᱱᱟ ᱨᱮᱢᱟ ᱵᱟᱯᱮ ᱥᱟᱯᱳᱨᱴᱮᱜᱼᱟ, ᱪᱷᱩᱴᱤ ᱫᱤᱱ ᱵᱟᱝ ᱠᱟᱱᱟ᱾ ᱤᱠᱷᱟᱹᱱ ᱵᱚᱸᱜᱟ ᱵᱩᱨᱩ ᱞᱟᱹᱜᱤᱫ ᱢᱤᱫ ᱫᱤᱱ ᱵᱟᱵᱚᱱ ᱪᱷᱩᱴᱤ ᱫᱟᱲᱮᱭᱟᱜ ᱠᱟᱱᱟ, ᱢᱤᱫ ᱫᱤᱱ᱾ ᱮᱯᱚᱨᱠᱤ ᱚᱯᱥᱚᱱᱟᱞ ᱦᱚᱞᱤᱰᱮ ᱜᱩᱨᱩ ᱜᱚᱢᱠᱮᱭᱟᱜ ᱡᱟᱱᱟᱢ ᱢᱟᱦᱟ ᱫᱤᱱ ᱛᱟᱦᱮᱱ ᱠᱟᱱᱟ ᱵᱟᱹᱭᱥᱟᱹᱠᱷ ᱠᱩᱱᱟᱹᱢᱤ ᱨᱮ, ᱤᱱᱟᱹ ᱦᱤᱞᱳᱜ ᱦᱚᱸ ᱢᱤᱫ ᱫᱤᱱ ᱪᱷᱩᱴᱤ ᱫᱚ ᱵᱟᱵᱚᱱ ᱠᱚᱭ ᱫᱟᱲᱮᱭᱟᱜ ᱠᱟᱱᱟ᱾ ᱢᱤᱫ ᱫᱤᱱ ᱦᱚᱸ ᱪᱷᱩᱴᱤ ᱵᱟᱵᱚᱱ ᱠᱚᱭ ᱫᱟᱲᱮᱭᱟᱜ ᱠᱟᱱᱟ ᱡᱮ ᱛᱮᱦᱮᱧ ᱫᱚ ᱟᱞᱮ ᱞᱮ ᱯᱟᱨᱟᱵᱽ ᱯᱩᱱᱟᱹᱭᱚᱜ ᱠᱟᱱᱟᱞᱮ, ᱪᱷᱩᱴᱤᱭᱟ, ᱪᱷᱩᱴᱤ ᱞᱮ ᱦᱟᱛᱟᱣᱟ ᱢᱮᱱᱛᱮ᱾ ᱵᱟᱭ ᱥᱟᱱᱟᱭᱮᱫ ᱵᱚᱱᱟ, ᱢᱚᱴᱮ ᱵᱟᱭ ᱥᱟᱱᱟᱭᱮᱫ ᱵᱚᱱᱟ᱾ ᱮᱱᱠᱷᱟᱱ ᱚᱠᱚᱭᱮᱢ ᱫᱚᱥᱮᱭᱟ? ᱚᱱᱟᱛᱮ ᱤᱧ ᱫᱩᱧ ᱢᱮᱱᱟ, ᱦᱚᱲ ᱫᱚᱥ ᱢᱟᱲᱟᱝ ᱨᱮ ᱟᱢ ᱩᱭᱦᱟᱹᱨᱚᱜ ᱢᱮ᱾ ᱟᱢ ᱩᱭᱦᱟᱹᱨᱚᱜ ᱢᱮ, ᱤᱧ ᱪᱮᱫ ᱤᱧ ᱵᱷᱩᱞᱮᱜᱼᱟ, ᱪᱮᱫ ᱤᱧ ᱜᱟᱹᱞᱛᱤᱭᱮᱜᱼᱟ᱾ ᱵᱚᱸᱜᱟ ᱵᱩᱨᱩ ᱨᱮ ᱦᱩᱲᱟᱹᱜ ᱞᱮᱱᱠᱷᱟᱱ ᱟᱵᱚ ᱟᱹᱰᱤ ᱟᱱᱟᱴ ᱨᱮᱵᱚᱱ ᱧᱩᱨᱩᱜᱼᱟ᱾ ᱛᱟᱭᱚᱢ ᱫᱚ ᱦᱟᱸᱰᱮ ᱦᱟᱸᱰᱮᱢ ᱫᱟᱹᱲ ᱟᱹᱪᱩᱨᱚᱜ ᱠᱟᱱᱟ, ᱢᱚᱱᱫᱤᱨᱮᱢ ᱪᱟᱞᱟᱜ ᱠᱟᱱᱟ, ᱢᱚᱥᱡᱤᱫᱮᱢ ᱪᱟᱞᱟᱜ ᱠᱟᱱᱟ᱾ ᱦᱩᱰᱤᱧ ᱦᱩᱰᱤᱧ ᱜᱤᱫᱽᱨᱟᱹ ᱠᱚ ᱥᱠᱩᱞ ᱠᱚ ᱪᱟᱞᱟᱜᱼᱟ, ᱠᱚᱞᱮᱡᱽ ᱠᱚ ᱪᱟᱞᱟᱜᱼᱟ, ᱩᱱᱠᱩ ᱢᱟ ᱵᱩᱡᱷᱟᱹᱣ ᱢᱟ ᱵᱟᱝ ᱠᱟᱱᱟ, ᱥᱤᱠᱷᱟᱹ ᱢᱟ ᱵᱟᱝ ᱠᱟᱱᱟ, ᱥᱟᱶᱛᱟ ᱪᱮᱛᱟᱱ, ᱫᱷᱚᱨᱚᱢ ᱪᱮᱛᱟᱱ ᱥᱤᱠᱷᱟᱹ ᱵᱟᱵᱚᱱ ᱥᱤᱠᱷᱟᱹᱣ ᱠᱚᱣᱟ᱾ ᱩᱱᱠᱩ ᱠᱚ ᱯᱩᱡᱟᱹᱭᱟᱠᱚ, ᱮᱢᱟᱱᱟᱠᱚ, ᱫᱟᱨᱟᱝ ᱫᱟᱨᱟᱝ ᱥᱤᱸᱫᱩᱨ ᱠᱟᱛᱮ ᱠᱚ ᱦᱤᱡᱩᱜᱼᱟ᱾ ᱦᱚᱯᱚᱱ ᱮᱨᱟ ᱛᱟᱢᱮ ᱦᱩᱭᱮᱱ, ᱦᱚᱯᱚᱱ ᱛᱟᱢᱮ ᱦᱩᱭᱮᱱ, ᱚᱱᱟ ᱵᱟᱜᱽᱱᱮ ᱥᱤᱸᱫᱩᱨᱮᱭᱟᱭ᱾ ᱩᱭᱦᱟᱹᱨ ᱵᱤᱰᱟᱹᱣ ᱠᱟᱜ ᱵᱚᱱ, ᱱᱚᱣᱟ ᱨᱮᱭᱟᱜ ᱚᱨᱥᱚᱝ ᱪᱮᱫ ᱦᱩᱭᱩᱜᱼᱟ? ᱩᱭᱦᱟᱹᱨ ᱵᱤᱰᱟᱹᱣ ᱠᱟᱜ ᱵᱚᱱ, ᱟᱢᱤᱡ ᱦᱚᱯᱚᱱ ᱮᱨᱟ ᱵᱟᱵᱽᱱᱮ ᱴᱷᱮᱱ ᱵᱟᱝᱠᱷᱟᱱ ᱢᱚᱱᱫᱤᱨ ᱨᱮ ᱥᱤᱸᱫᱩᱨ ᱠᱟᱛᱮ ᱦᱤᱡᱩᱜᱼᱟᱭ, ᱚᱱᱟ ᱨᱮᱭᱟᱜ ᱚᱨᱥᱚᱝ ᱪᱮᱫ ᱦᱩᱭᱩᱜᱼᱟ ᱵᱚᱱ ᱩᱭᱦᱟᱹᱨ ᱵᱤᱰᱟᱹᱣ ᱠᱟᱜ? ᱠᱤᱱᱛᱩ ᱮᱱᱛᱮ ᱩᱭᱦᱟᱹᱨ ᱨᱮᱱᱟᱜ ᱵᱚᱱ ᱨᱤᱠᱟᱹᱭ ᱢᱟ, ᱩᱭᱦᱟᱹᱨ ᱨᱮᱱᱟᱜ ᱵᱚᱱ ᱨᱤᱠᱟᱹᱭ ᱢᱟ, ᱵᱟᱠᱷᱟᱱ ᱟᱵᱚᱣᱟᱜ ᱫᱷᱚᱨᱚᱢ ᱩᱱᱟᱹᱜ ᱠᱮᱴᱮᱡᱼᱟ, ᱚᱠᱟ ᱫᱷᱚᱨᱚᱢ ᱨᱮᱦᱚᱸ ᱚᱱᱠᱟᱱᱟᱜ ᱫᱷᱚᱨᱚᱢ ᱠᱮᱴᱮᱡ ᱵᱟᱹᱱᱩᱜ ᱟᱹᱱᱤᱡ᱾ ᱡᱟᱦᱟᱸ ᱞᱮᱠᱟ ᱡᱮ ᱠᱳᱨᱳᱱᱟ ᱵᱷᱟᱭᱨᱟᱥ ᱞᱮᱠᱟᱱᱟᱜ ᱢᱟᱨᱟᱝ ᱢᱟᱨᱟᱝ ᱟᱡᱟᱨ ᱟᱵᱚᱭᱤᱡ ᱱᱟᱭᱠᱮ ᱡᱟᱦᱮᱨ ᱨᱮ ᱞᱚᱴᱟ ᱫᱟᱜ ᱫᱩᱞ ᱞᱮᱠᱷᱟᱱ ᱟᱨ ᱜᱚᱰ ᱡᱚᱦᱟᱨ ᱟᱠᱟᱱ ᱠᱷᱟᱱ, ᱜᱚᱥᱟᱬᱮ ᱨᱮ ᱜᱚᱰ ᱡᱚᱦᱟᱨ ᱟᱠᱟᱱ ᱠᱷᱟᱱ, ᱚᱠᱟ ᱥᱮᱫ ᱪᱚᱝ ᱚᱱᱟ ᱩᱰᱷᱟᱹᱣ ᱪᱟᱵᱟ ᱩᱛᱟᱹᱨᱚᱜᱼᱟ᱾ ᱚᱱᱟ ᱛᱮᱜᱮ ᱛᱚ ᱱᱚᱣᱟ ᱫᱷᱟᱹᱨᱛᱤ ᱫᱚ ᱟᱵᱚᱨᱮᱱ ᱦᱟᱯᱲᱟᱢ ᱠᱚ ᱛᱮᱸᱜᱮᱱ ᱛᱟᱞᱟ ᱠᱟᱛᱮ ᱠᱚ ᱫᱚᱦᱚ ᱟᱠᱟᱫᱼᱟ᱾ ᱨᱚᱲ ᱠᱮᱫ ᱠᱷᱟᱱ ᱜᱮ ᱨᱳᱜᱟᱜ ᱵᱤᱱᱟ ᱚᱴᱟᱝᱚᱜᱼᱟ᱾ ᱡᱚᱛᱚ ᱵᱟᱠᱷᱮᱲ ᱡᱚᱦᱚᱜ ᱚᱱᱟ ᱜᱮᱵᱚᱱ ᱵᱟᱠᱷᱮᱲᱟ ᱯᱟᱨᱟ, ᱡᱚᱦᱟᱨ ᱜᱚᱸᱥᱟᱭ, ᱱᱚᱜᱼᱚᱭ ᱵᱟᱦᱟ ᱵᱚᱸᱜᱟ ᱧᱩᱛᱩᱢ ᱛᱮᱞᱮ ᱮᱢᱟᱢ ᱠᱟᱱ, ᱪᱟᱞᱟᱢ ᱠᱟᱱ, ᱥᱩᱠ ᱛᱮ ᱥᱟᱶᱟᱨ ᱛᱮ ᱟᱛᱟᱝ ᱠᱟᱜ ᱛᱮᱞᱟ ᱠᱟᱜ ᱛᱚᱵᱮ ᱠᱷᱟᱱ ᱜᱚᱸᱥᱟᱭ ᱢᱟ ᱟᱞᱮ ᱦᱚᱸᱞᱮ ᱡᱚᱢᱟᱞᱮ, ᱦᱟᱣᱟᱞᱮ, ᱞᱟᱡ ᱦᱟᱹᱥᱩ ᱵᱚᱦᱚᱜ ᱦᱟᱹᱥᱩ ᱟᱞᱚᱢ ᱥᱤᱨᱡᱟᱹᱣ ᱦᱚᱪᱚ, ᱜᱟᱲᱦᱟᱣ ᱦᱚᱪᱚ ᱛᱚᱵᱮ ᱠᱷᱟᱱ ᱜᱚᱸᱥᱟᱭ ᱢᱟ ᱱᱚᱜᱼᱚᱭ ᱨᱳᱜᱟᱜ ᱵᱤᱜᱷᱤᱱᱟᱜ ᱠᱚ ᱡᱚᱜ ᱜᱤᱰᱤ ᱡᱷᱟᱲ ᱜᱤᱰᱤ ᱠᱟᱜ ᱛᱚᱵᱮ ᱠᱷᱟᱱ ᱢᱟ ᱜᱚᱸᱥᱟᱭ ᱵᱟᱹᱭᱨᱤ ᱠᱚ ᱵᱟᱹᱭᱨᱤ ᱠᱚ ᱧᱮᱞ ᱫᱟᱨᱟᱢ ᱠᱟᱠᱚ ᱛᱚᱵᱮ ᱠᱷᱟᱱ ᱜᱚᱸᱥᱟᱭ ᱢᱟ ᱵᱤᱧ ᱠᱚ ᱠᱤᱫᱤᱧ ᱠᱚ ᱞᱮᱱ ᱫᱟᱨᱟᱢ ᱛᱮᱱ ᱫᱟᱨᱟᱢ ᱠᱟᱠᱚ ᱛᱚᱵᱮ ᱠᱷᱟᱱ ᱜᱚᱸᱥᱟᱭ ᱢᱟ ᱠᱟᱹᱢᱤ ᱠᱩᱲᱤ ᱜᱩᱛᱨᱩ ᱥᱮᱛᱟ ᱦᱟᱠᱠᱟ ᱠᱚ ᱫᱟᱢᱟᱱ ᱠᱟᱠᱚ ᱛᱚᱵᱮ ᱠᱷᱟᱱ ᱜᱚᱸᱥᱟᱭ ᱱᱚᱝᱠᱟ ᱵᱚᱱ ᱵᱟᱠᱷᱮᱲᱟ᱾ ᱟᱹᱰᱤ ᱜᱟᱱ ᱢᱮᱱᱟᱜᱼᱟ, ᱱᱚᱝᱠᱟ ᱵᱚᱱ ᱵᱟᱠᱷᱮᱲᱟ, ᱨᱳᱜᱟᱜ ᱵᱤᱜᱷᱤᱱᱟᱜ ᱠᱚ ᱡᱚᱜ ᱜᱤᱰᱤ ᱡᱷᱟᱲ ᱜᱤᱰᱤ ᱠᱟᱜ ᱛᱚᱵᱮ ᱠᱷᱟᱱ ᱜᱚᱸᱥᱟᱭ᱾ ᱟᱵᱚ ᱫᱚ ᱡᱟᱦᱮᱨ ᱨᱮᱜᱮ ᱡᱚᱛᱚᱣᱟᱜ ᱢᱮᱱᱟᱜᱼᱟ᱾ ᱢᱤᱫ ᱫᱤᱱ ᱜᱟᱱ ᱵᱚᱱ ᱩᱭᱦᱟᱹᱨ ᱵᱤᱰᱟᱹᱣ ᱠᱟᱜ ᱱᱚᱣᱟ ᱠᱟᱛᱷᱟ? ᱵᱟᱵᱚ ᱩᱭᱦᱟᱹᱨ ᱵᱤᱰᱟᱹᱣ ᱠᱟᱜᱼᱟ᱾ ᱡᱩᱫᱤ ᱵᱚᱱ ᱩᱭᱦᱟᱹᱨ ᱠᱟᱜᱼᱟ, ᱮᱱᱠᱷᱟᱱ ᱟᱵᱚᱨᱮᱱ ᱦᱚᱱ ᱠᱚ, ᱦᱚᱯᱚᱱ ᱠᱚ ᱵᱚᱦᱚᱜ ᱨᱮ ᱟᱹᱠᱤᱞ ᱵᱟᱵᱚᱱ ᱮᱢᱟ ᱠᱚ ᱠᱟᱱᱟ᱾ ᱚᱱᱟᱛᱮ ᱩᱱᱠᱩ ᱡᱟᱦᱟᱸ ᱞᱮᱠᱟ ᱠᱚ ᱧᱮᱞᱮᱜᱼᱟ ᱯᱷᱤᱞᱢ ᱨᱮ, ᱥᱳᱥᱟᱞ ᱢᱤᱰᱤᱭᱟ ᱨᱮ, ᱚᱱᱠᱟ ᱠᱚ ᱪᱮᱫᱚᱜ ᱠᱟᱱᱟ ᱜᱤᱫᱽᱨᱟᱹ, ᱚᱱᱠᱟ ᱠᱚ ᱪᱮᱫᱚᱜ ᱠᱟᱱᱟ᱾ ᱦᱚᱨᱚᱜ ᱪᱮᱫ ᱠᱟᱱᱟ, ᱵᱟᱸᱫᱮ ᱪᱮᱫ ᱠᱟᱱᱟ, ᱟᱵᱚᱣᱟᱜ ᱞᱮᱠᱟᱱᱟᱜ ᱚᱡᱚᱜ ᱡᱟᱯᱟᱜ ᱪᱮᱫ ᱠᱟᱱᱟ, ᱵᱟᱝ ᱠᱚ ᱴᱷᱤᱠᱟᱹ ᱫᱟᱲᱮᱭᱟᱜ ᱠᱟᱱᱟ᱾ ᱯᱷᱩᱲᱩᱜ ᱪᱮᱫ ᱠᱟᱱᱟ, ᱯᱟᱛᱲᱟ ᱪᱮᱫ ᱠᱟᱱᱟ, ᱞᱟᱹᱭ ᱟᱠᱚ ᱠᱟᱱᱟ ᱵᱚᱱ? ᱵᱟᱵᱚ ᱞᱟᱹᱭ ᱟᱠᱚ ᱠᱟᱱᱟ᱾ ᱢᱮᱱᱟᱵᱚᱱ ᱚᱱᱭᱚᱢᱚᱱᱚᱥᱠᱚ ᱟᱵᱚ ᱜᱤᱫᱽᱨᱟᱹ, ᱚᱞᱚᱜ ᱠᱚ ᱦᱤᱲᱤᱧᱟ ᱜᱤᱫᱽᱨᱟᱹ, ᱟᱨ ᱰᱷᱟᱪᱟᱝ ᱰᱷᱤᱪᱩᱝ ᱛᱮ ᱵᱟᱠᱚ ᱦᱤᱲᱤᱧᱮᱜᱼᱟ ᱜᱤᱫᱽᱨᱟᱹ᱾ ᱟᱵᱚ ᱩᱭᱦᱟᱹᱨ ᱫᱚᱨᱠᱟᱨᱚᱜ ᱠᱟᱱᱟ᱾ ᱛᱚ ᱤᱧ ᱡᱳᱨ ᱫᱤᱭᱮ ᱛᱤᱧ ᱱᱮᱦᱚᱨ ᱟᱯᱮ ᱠᱟᱱ ᱛᱟᱵᱚᱱᱟ ᱟᱨᱦᱚᱸ ᱥᱟᱱᱟᱢ ᱜᱟᱛᱮ ᱠᱚ, ᱪᱟᱹᱠᱨᱤ ᱠᱚ ᱵᱟᱝ ᱪᱟᱹᱠᱨᱤ ᱠᱚ, ᱡᱟᱦᱟᱸᱭ ᱜᱮ ᱥᱳᱥᱟᱞ ᱢᱤᱰᱤᱭᱟ ᱯᱮ ᱧᱮᱞᱮᱫ, ᱫᱷᱚᱨᱚᱢ ᱵᱟᱵᱚᱱ ᱦᱤᱲᱤᱧᱟ, ᱥᱟᱶᱛᱟ ᱵᱟᱵᱚᱱ ᱦᱮᱲᱟᱭᱟ, ᱢᱤᱫ ᱛᱮᱵᱚᱱ ᱯᱟᱨᱟᱵᱽ ᱯᱩᱱᱟᱹᱭᱚᱜᱼᱟ, ᱢᱤᱫᱴᱟᱝ ᱱᱮᱰᱟ ᱜᱚᱸᱰᱟ ᱨᱮᱵᱚᱱ ᱥᱮᱵᱟ ᱫᱮᱵᱟᱭᱟ᱾ ᱢᱤᱫ ᱫᱤᱱ ᱫᱚ ᱪᱷᱩᱴᱤ ᱠᱚ ᱮᱢᱚᱜ ᱜᱮᱭᱟ᱾ ᱚᱱᱠᱟᱱ ᱨᱩᱣᱟᱹ ᱨᱟᱵᱟᱝ ᱟᱡᱟᱨ ᱠᱚᱨᱮ ᱵᱚᱱ ᱯᱟᱲᱟᱣ ᱟᱠᱟᱱ ᱠᱷᱟᱱ ᱢᱤᱫ ᱦᱟᱴ, ᱵᱟᱨ ᱦᱟᱴ, ᱢᱤᱫ ᱪᱟᱸᱫᱚ ᱦᱚᱸ ᱪᱷᱩᱴᱤ ᱵᱚᱱ ᱤᱫᱤᱭᱮᱭᱟ᱾ ᱵᱚᱸᱜᱟ ᱵᱩᱨᱩ ᱞᱟᱹᱜᱤᱫ, ᱫᱷᱚᱨᱚᱢ ᱨᱮ, ᱫᱷᱚᱨᱚᱢ ᱥᱮᱵᱟ ᱫᱚᱦᱚ ᱞᱟᱹᱜᱤᱫ ᱟᱨ ᱟᱢ ᱱᱟᱯᱟᱭ ᱨᱮ ᱛᱟᱦᱮᱱ ᱞᱟᱹᱜᱤᱫ ᱢᱤᱫ ᱫᱤᱱ ᱵᱟᱵᱚᱱ ᱠᱚᱭ ᱫᱟᱲᱮᱭᱟᱜᱼᱟ ᱪᱷᱩᱴᱤ᱾ ᱫᱤᱥᱚᱢ ᱢᱟ ᱵᱟᱵᱚᱱ ᱦᱤᱡᱩᱜ ᱠᱟᱱᱟ, ᱦᱤᱡᱩᱜ ᱠᱷᱟᱱ ᱢᱟᱵᱚᱱ ᱟᱹᱰᱤ ᱱᱟᱯᱟᱭ᱾ ᱟᱹᱛᱩ ᱫᱤᱥᱚᱢ ᱡᱟᱦᱟᱸ ᱨᱮ ᱟᱢᱟᱜ ᱵᱩᱠᱟᱹ ᱛᱚᱯᱟ ᱟᱠᱟᱱᱟ, ᱦᱤᱲᱤᱧᱮᱜ ᱟᱢ ᱚᱱᱟ? ᱡᱟᱦᱟᱸ ᱨᱮᱢ ᱡᱟᱱᱟᱢ ᱞᱮᱱ ᱠᱷᱟᱹᱛᱤᱨ ᱟᱢ ᱵᱷᱤᱛᱟᱹᱨ ᱨᱮ ᱟᱢ ᱧᱩᱛᱩᱢ ᱦᱟᱺᱰᱤ ᱵᱚᱸᱜᱟ ᱟᱠᱟᱱᱟ, ᱱᱤᱢ ᱫᱟᱜ ᱢᱟᱹᱰᱤ ᱵᱚᱸᱜᱟ ᱟᱠᱟᱱᱟ, ᱚᱱᱟ ᱵᱷᱤᱛᱟᱹᱨ ᱨᱮ ᱡᱚᱦᱟᱨ ᱞᱟᱹᱜᱤᱫ ᱪᱷᱩᱴᱤ ᱵᱟᱢ ᱟᱹᱜᱩ ᱫᱟᱲᱮᱭᱟᱜ ᱠᱟᱱᱟ᱾ ᱫᱩᱠ ᱵᱩᱡᱷᱟᱹᱜᱼᱟ ᱱᱚᱣᱟ ᱠᱚ ᱩᱭᱦᱟᱹᱨ ᱞᱮᱠᱷᱟᱱ᱾ ᱟᱫᱚ ᱢᱟ, ᱟᱯᱮ ᱩᱭᱦᱟᱹᱨ ᱛᱟᱵᱚᱱ ᱢᱟ, ᱱᱚᱣᱟ ᱵᱷᱤᱰᱤᱭᱳ ᱧᱮᱞ ᱠᱟᱛᱮ ᱛᱤᱱᱟᱹᱜ ᱪᱚᱯᱮ ᱟᱹᱲᱤᱥᱚᱜ ᱜᱮᱪᱚᱝ᱾ ᱤᱠᱷᱟᱹᱱ ᱟᱹᱲᱤᱥᱚᱜ ᱟᱯᱮ ᱵᱟᱯᱮ ᱟᱹᱲᱤᱥᱚᱜ ᱟᱯᱮ, ᱤᱧ ᱫᱚ ᱚᱱᱟ ᱫᱟᱭᱤᱛᱛᱚ ᱫᱚ ᱵᱟᱹᱱᱩᱜ ᱤᱧᱟ᱾ ᱤᱠᱷᱟᱹᱱ ᱥᱟᱶᱛᱟ ᱛᱟᱞᱟᱨᱮ ᱡᱟᱦᱟᱸ ᱧᱮᱞᱚᱜ ᱠᱟᱱᱟ, ᱫᱩᱠ ᱟᱴᱠᱟᱨᱚᱜ ᱠᱟᱱᱟ, ᱚᱱᱟᱜᱤᱧ ᱞᱟᱹᱭ ᱠᱮᱜᱼᱟ, ᱚᱱᱟᱜᱤᱧ ᱢᱮᱱ ᱠᱮᱜᱼᱟ᱾ ᱟᱹᱰᱤ ᱦᱚᱲᱟᱜ ᱱᱮᱦᱚᱨ ᱛᱟᱦᱮᱸ ᱠᱟᱱ ᱠᱷᱟᱹᱛᱤᱨ ᱱᱚᱣᱟ ᱵᱷᱤᱰᱤᱭᱳ ᱫᱚᱧ ᱵᱮᱱᱟᱣ ᱠᱮᱜᱼᱟ᱾ ᱟᱹᱰᱤ ᱦᱚᱲᱟᱜ ᱨᱤᱠᱩᱭᱮᱥᱴ ᱛᱟᱦᱮᱸ ᱠᱟᱱᱟ ᱱᱚᱣᱟ ᱤᱫᱤ ᱠᱟᱛᱮ ᱵᱷᱤᱰᱤᱭᱳ ᱵᱮᱱᱟᱣ ᱨᱮᱭᱟᱜ, ᱛᱚ ᱵᱮᱱᱟᱣ ᱠᱮᱜᱼᱟᱹᱧ᱾ ᱡᱚᱦᱟᱨ ᱢᱟ᱾ ᱠᱚᱢᱮᱱᱴ ᱠᱟᱛᱮ᱾